ᱛᱚ ᱥᱟᱱᱟᱢ ᱧᱮᱧᱮᱞᱤᱭᱟᱹ ᱵᱚᱭᱦᱟ ᱢᱤᱥᱤ ᱠᱚ, ᱟᱹᱞᱤᱧᱟᱜ ᱪᱮᱱᱮᱞ ᱯᱟᱦᱴᱟ ᱠᱷᱚᱱᱟᱜ ᱞᱟᱥᱟᱲᱦᱮᱫ ᱜᱚᱰ ᱡᱚᱦᱟᱨ ᱥᱟᱶᱛᱮ ᱥᱟᱹᱜᱩᱱ ᱫᱟᱨᱟᱢ ᱤᱧ ᱪᱟᱞ ᱫᱚᱦᱚ ᱟᱯᱮ ᱠᱟᱱᱟ᱾ ᱛᱚ ᱱᱟᱦᱟᱜ ᱟᱹᱞᱤᱧᱟᱜ ᱛᱷᱟᱢᱵᱽᱱᱮᱞ ᱨᱮᱯᱮ ᱧᱮᱞ ᱟᱠᱟᱫ ᱜᱮᱭᱟ ᱚᱠᱟ ᱤᱫᱤ ᱠᱟᱛᱮ ᱱᱟᱦᱟᱜ ᱛᱮᱦᱮᱧ ᱵᱷᱤᱰᱤᱭᱳ ᱵᱮᱱᱟᱣ ᱥᱟᱱᱟᱭᱮᱫ ᱞᱤᱧᱟ᱾ ᱛᱚ ᱚᱱᱟ ᱤᱫᱤ ᱠᱟᱛᱮ ᱜᱮ ᱠᱟᱹᱴᱤᱡ ᱵᱟᱹᱲᱛᱤ ᱧᱚᱜ ᱵᱚᱱ ᱜᱟᱞᱢᱟᱨᱟᱜᱼᱟ᱾ ᱛᱚ ᱚᱱᱟ ᱞᱟᱹᱜᱤᱫ ᱛᱮ ᱱᱚᱣᱟ ᱵᱷᱤᱰᱤᱭᱳ ᱠᱚᱢᱯᱞᱤᱴ ᱧᱮᱞ ᱛᱟᱵᱚᱱ ᱯᱮ, ᱮᱱᱠᱷᱟᱱ ᱯᱮ ᱵᱟᱲᱟᱭ ᱫᱟᱲᱮᱭᱟᱜᱼᱟ᱾ ᱛᱚ ᱦᱳᱭ ᱜᱟᱛᱮ ᱠᱚ, ᱥᱟᱹᱨᱤᱜᱮ ᱛᱮᱦᱮᱧ ᱱᱟᱦᱟᱜ ᱚᱱᱟ ᱟᱵᱚ ᱠᱚ ᱞᱟᱹᱜᱤᱫ ᱟᱹᱰᱤ ᱨᱟᱹᱥᱠᱟᱹ ᱨᱮᱱᱟᱜ ᱠᱷᱚᱵᱚᱨ ᱦᱮᱡ ᱥᱮᱴᱮᱨ ᱟᱠᱟᱱᱟ᱾ ᱚᱱᱟ ᱨᱟᱹᱥᱠᱟᱹ ᱠᱷᱚᱵᱚᱨ ᱫᱚ ᱪᱮᱫ? ᱚᱱᱟ ᱨᱟᱹᱥᱠᱟᱹ ᱠᱷᱚᱵᱚᱨ ᱫᱚ ᱦᱩᱭᱩᱜ ᱠᱟᱱᱟ, ᱱᱤᱭᱟᱹ ᱫᱷᱟᱣ ᱡᱟᱦᱟᱸ 2024-25 ᱥᱤᱡᱤᱱ ᱨᱮ ᱱᱚᱣᱟ ᱰᱤᱮᱞᱮᱰ ᱠᱳᱨᱥ ᱵᱟᱝᱠᱷᱟᱱ ᱥᱤᱴᱤ ᱠᱳᱨᱥ ᱨᱮᱱᱟᱜ ᱱᱳᱴᱤᱯᱷᱤᱠᱮᱥᱚᱱ ᱚᱞᱨᱮᱰᱤ ᱥᱮᱴᱮᱨ ᱦᱩᱭᱱᱟ, ᱡᱟᱦᱟᱸ ᱛᱮᱦᱮᱧ ᱦᱩᱭᱩᱜ ᱠᱟᱱᱟ 21 ᱛᱟᱹᱨᱤᱠᱷ, ᱟᱨ ᱱᱚᱣᱟ ᱮᱯᱞᱟᱭ ᱨᱮᱱᱟᱜ ᱠᱷᱩᱵ ᱠᱚᱢ ᱫᱤᱱ ᱜᱮ ᱮᱢ ᱟᱠᱟᱫᱼᱟᱭ᱾ ᱛᱚ ᱱᱚᱣᱟ ᱰᱤᱮᱞᱮᱰ ᱠᱳᱨᱥ ᱵᱷᱤᱛᱤᱨ ᱨᱮᱜᱮ ᱟᱯᱮ ᱯᱮ ᱵᱟᱲᱟᱭᱟ ᱥᱮ ᱵᱟᱝ, ᱟᱵᱚ ᱥᱟᱱᱛᱟᱲᱤ ᱥᱤᱴᱤ ᱦᱚᱸ ᱤᱱᱠᱞᱩᱰ ᱢᱮᱱᱟᱜᱼᱟ᱾ ᱢᱮᱱᱠᱷᱟᱱ ᱫᱚ ᱥᱟᱱᱛᱟᱲᱤ ᱥᱤᱴᱤ ᱟᱨ ᱦᱤᱱᱫᱤ, ᱩᱨᱫᱩ, ᱵᱟᱝᱞᱟ, ᱛᱚ ᱟᱹᱰᱤᱜᱟᱱ ᱢᱮᱱᱟᱜᱼᱟ᱾ ᱛᱚ ᱱᱚᱣᱟ ᱵᱷᱤᱛᱤᱨ ᱨᱮ ᱟᱯᱮ ᱛᱤᱱ ᱡᱚᱦᱚᱜ ᱯᱮ ᱮᱯᱞᱟᱭᱟ, ᱩᱱ ᱡᱚᱦᱚᱜ ᱥᱟᱱᱛᱟᱲᱤ ᱥᱤᱴᱤ ᱵᱟᱝᱠᱷᱟᱱ ᱠᱳᱴᱟ ᱛᱤᱱ ᱡᱚᱦᱚᱜ ᱯᱮ ᱪᱩᱡᱟ, ᱩᱱ ᱡᱚᱦᱚᱜ ᱫᱚ ᱥᱟᱱᱛᱟᱲᱤ ᱥᱤᱴᱤ ᱮᱢ ᱛᱮ ᱦᱩᱭ ᱟᱯᱮᱭᱟ, ᱮᱱᱠᱷᱟᱱ ᱥᱟᱱᱛᱟᱲᱤ ᱥᱤᱴᱤ ᱨᱮ ᱫᱟᱣ ᱯᱮ ᱦᱟᱛᱟᱣ ᱫᱟᱲᱮᱭᱟᱜᱼᱟ᱾ ᱟᱨ ᱡᱩᱫᱤ ᱟᱯᱮ ᱮᱯᱞᱟᱭ ᱡᱚᱦᱚᱜ ᱡᱮᱱᱟᱨᱮᱞ ᱥᱤᱴᱤ ᱯᱮ ᱮᱢ ᱠᱮᱜᱼᱟ, ᱢᱮᱱᱠᱷᱟᱱ ᱫᱚ ᱥᱟᱱᱛᱟᱲᱤ ᱥᱤᱴᱤ ᱫᱚ ᱵᱟᱭ ᱦᱩᱭᱩᱜᱼᱟ, ᱠᱤ ᱯᱚᱨᱮ ᱦᱚᱸ ᱵᱟᱯᱮ ᱪᱮᱧᱡᱽ ᱫᱟᱲᱮᱭᱟᱜᱼᱟ᱾ ᱚᱱᱞᱤ ᱚᱣᱟᱱ ᱴᱟᱭᱤᱢ ᱮᱯᱞᱟᱭ ᱡᱚᱦᱚᱜ ᱜᱮ ᱦᱩᱭᱩᱜᱼᱟ ᱱᱚᱣᱟ ᱫᱚ᱾ ᱛᱚ ᱱᱚᱣᱟ ᱢᱟᱲᱟᱝ ᱨᱮ ᱠᱟᱹᱴᱤᱡ ᱞᱤᱧ ᱞᱟᱹᱭ ᱫᱚᱦᱚᱭᱟ᱾ ᱛᱚ ᱟᱯᱮ ᱢᱚᱱᱮᱨᱮ ᱱᱤᱦᱟᱹᱛᱤ ᱢᱤᱫᱴᱟᱝ ᱰᱟᱣᱩᱴ ᱦᱤᱡᱩᱜᱼᱟ, ᱪᱮᱫ ᱡᱮ ᱥᱟᱱᱛᱟᱲ ᱥᱤᱴᱤ ᱠᱚᱨᱟᱣ ᱠᱟᱛᱮ ᱪᱮᱫ ᱦᱩᱭᱩᱜᱼᱟ, ᱟᱨ ᱵᱟᱝᱠᱷᱟᱱ ᱫᱚ ᱥᱟᱱᱛᱟᱲᱤ ᱥᱤᱴᱤ ᱟᱨ ᱡᱮᱱᱟᱨᱮᱞ ᱥᱤᱴᱤ ᱵᱷᱤᱛᱤᱨ ᱨᱮ ᱪᱮᱫ ᱛᱚᱯᱷᱟᱛ ᱢᱮᱱᱟᱜᱼᱟ? ᱛᱚ ᱱᱚᱣᱟ ᱠᱟᱛᱷᱟ ᱤᱫᱤ ᱠᱟᱛᱮ ᱡᱩᱫᱤ ᱵᱟᱹᱲᱛᱤ ᱵᱟᱲᱟᱭ ᱥᱟᱱᱟᱭᱮᱫ ᱯᱮᱭᱟ, ᱢᱮᱱᱠᱷᱟᱱ ᱫᱚ ᱚᱱᱟ ᱞᱟᱹᱜᱤᱫ ᱟᱨ ᱢᱤᱫᱴᱤᱡ ᱵᱷᱤᱰᱤᱭᱳ ᱟᱹᱜᱩ ᱠᱟᱛᱮ ᱞᱤᱧ ᱦᱤᱡᱩᱜ ᱠᱟᱱᱟ, ᱜᱟᱯᱟ ᱠᱤ ᱢᱮᱭᱟᱝ ᱵᱷᱤᱛᱤᱨ ᱨᱮᱞᱤᱧ ᱟᱯᱞᱳᱰᱟ᱾ ᱛᱚ ᱚᱱᱟ ᱠᱚᱢᱯᱞᱤᱴ ᱧᱮᱞ ᱛᱟᱵᱚᱱ ᱯᱮ, ᱮᱱᱠᱷᱟᱱ ᱯᱮ ᱵᱟᱲᱟᱭ ᱫᱟᱲᱮᱭᱟᱜᱼᱟ, ᱟᱨ ᱵᱟᱝᱠᱷᱟᱱ ᱫᱚ ᱵᱟᱯᱮ ᱵᱟᱲᱟᱭ ᱫᱟᱲᱮᱭᱟᱜᱼᱟ᱾ ᱛᱚ ᱱᱚᱣᱟ ᱪᱮᱫ ᱠᱷᱟᱹᱛᱤᱨ ᱥᱟᱱᱛᱟᱲ ᱛᱮᱯᱮ ᱥᱤᱴᱤᱭᱟ ᱟᱨ ᱪᱮᱫᱟᱜ ᱡᱮᱱᱟᱨᱮᱞ ᱛᱮ ᱵᱟᱯᱮ ᱥᱤᱴᱤᱭᱟ, ᱚᱱᱟ ᱨᱮᱱᱟᱜ ᱯᱷᱩᱞ ᱠᱚᱢᱯᱮᱨᱤᱡᱚᱱ ᱵᱷᱤᱰᱤᱭᱳ ᱦᱤᱡᱩᱜ ᱠᱟᱱᱟ ᱱᱟᱦᱟᱜ᱾ ᱛᱚ ᱚᱱᱟ ᱯᱩᱨᱟᱹ ᱠᱚᱢᱯᱞᱤᱴ ᱧᱮᱞ ᱛᱟᱵᱚᱱ ᱯᱮ, ᱵᱟᱝᱠᱷᱟᱱ ᱚᱱᱟ ᱤᱱᱟᱹ ᱯᱚᱨᱮ ᱯᱚᱨᱮ ᱜᱮ ᱱᱟᱦᱟᱜ ᱱᱚᱣᱟ ᱞᱟᱛᱟᱨ ᱨᱮ ᱰᱤᱥᱠᱨᱤᱯᱥᱚᱱ ᱨᱮ ᱞᱤᱝᱠ ᱞᱤᱧ ᱮᱢ ᱠᱟᱜᱼᱟ, ᱚᱸᱰᱮ ᱠᱷᱚᱱ ᱰᱟᱭᱨᱮᱠᱴ ᱦᱚᱸᱯᱮ ᱧᱮᱞ ᱫᱟᱲᱮᱭᱟᱜᱼᱟ᱾ ᱛᱚ ᱚᱱᱟ ᱠᱷᱟᱹᱛᱤᱨ ᱛᱮ ᱛᱮᱦᱮᱧ ᱫᱚ ᱚᱱᱟ ᱤᱫᱤ ᱠᱟᱛᱮ ᱫᱚ ᱵᱟᱵᱚᱱ ᱜᱟᱯᱟᱞᱢᱟᱨᱟᱜᱼᱟ᱾ ᱡᱟᱦᱟᱸ ᱛᱮᱦᱮᱧ ᱱᱟᱦᱟᱜ ᱟᱵᱚ ᱠᱚ ᱛᱟᱞᱟᱨᱮ ᱱᱚᱜᱼᱚᱭ ᱨᱟᱹᱥᱠᱟᱹ ᱨᱮᱱᱟᱜ ᱠᱷᱚᱵᱚᱨ ᱥᱮᱴᱮᱨ ᱟᱠᱟᱱ ᱫᱚ, ᱥᱟᱱᱛᱟᱲᱤ ᱥᱤᱴᱤ ᱟᱨ ᱵᱟᱝ ᱫᱚ ᱡᱮᱱᱟᱨᱮᱞ ᱥᱤᱴᱤ ᱞᱟᱹᱜᱤᱫ ᱢᱤᱫᱴᱟᱝ ᱱᱳᱴᱤᱯᱷᱤᱠᱮᱥᱚᱱ ᱥᱮᱴᱮᱨ ᱟᱠᱟᱱ ᱫᱚ, ᱚᱱᱟ ᱨᱮᱱᱟᱜ ᱠᱟᱹᱴᱤᱡ ᱵᱟᱹᱲᱛᱤ ᱠᱟᱛᱷᱟ ᱵᱚᱱ ᱵᱟᱲᱟᱭᱟ᱾ ᱦᱳᱭ ᱵᱚᱭᱦᱟ ᱠᱚ, ᱡᱩᱫᱤ ᱥᱟᱱᱛᱟᱲᱤ ᱥᱤᱴᱤ ᱟᱹᱰᱤ ᱫᱤᱱ ᱠᱷᱚᱱ ᱯᱮ ᱵᱷᱟᱹᱵᱤ ᱟᱹᱜᱩ ᱟᱠᱟᱫᱼᱟ, ᱥᱟᱱᱛᱟᱲᱤ ᱥᱤᱴᱤ ᱞᱤᱧ ᱠᱚᱨᱟᱣᱟ, ᱥᱟᱱᱛᱟᱲᱤ ᱥᱤᱴᱤ ᱞᱮ ᱚᱞᱚᱜᱼᱟ, ᱛᱚ ᱮᱱᱠᱷᱟᱱ ᱱᱚᱜᱼᱚᱭ ᱱᱤᱛᱚᱜ ᱥᱩᱡᱳᱜᱽ ᱥᱮᱴᱮᱨ ᱠᱟᱱᱟ, ᱚᱱᱟ ᱦᱟᱛᱟᱣ ᱪᱷᱟᱲᱟ ᱟᱞᱚᱯᱮ ᱦᱟᱛᱟᱣ ᱪᱷᱟᱲᱟᱭᱟ᱾ ᱟᱨ ᱥᱚᱢᱚᱭ ᱦᱚᱸ ᱠᱷᱩᱵ ᱠᱚᱢ ᱜᱮ ᱮᱢ ᱟᱠᱟᱫᱼᱟᱭ, ᱟᱨ ᱚᱱᱟ ᱟᱹᱰᱤ ᱞᱚᱜᱚᱱ ᱮᱯᱞᱟᱭ ᱱᱟᱦᱟᱜ ᱱᱚᱜᱼᱚᱭ ᱮᱛᱚᱦᱚᱵ ᱮᱱᱟ, ᱛᱮᱦᱮᱧ ᱠᱷᱚᱱ ᱜᱮ ᱮᱛᱚᱦᱚᱵ ᱮᱱᱟ ᱮᱯᱞᱟᱭ᱾ ᱛᱚ ᱱᱚᱣᱟ ᱫᱚ ᱡᱟᱹᱥᱛᱤ ᱫᱤᱱ ᱫᱚ ᱵᱟᱹᱪᱩᱜᱼᱟ, 4/7 ᱫᱷᱟᱹᱵᱤᱡ ᱜᱮ ᱢᱮᱱᱟᱜᱼᱟ᱾ ᱢᱟᱱᱮ ᱡᱩᱱ ᱫᱚ ᱡᱩᱞᱟᱭ 7, ᱡᱩᱞᱟᱭ 4 ᱛᱟᱹᱨᱤᱠᱷ ᱫᱷᱟᱹᱵᱤᱡ ᱜᱮ ᱢᱮᱱᱟᱜᱼᱟ᱾ ᱮᱠᱥᱴᱮᱱᱰᱚᱜᱼᱟ ᱥᱮ ᱵᱟᱝ ᱮᱠᱥᱴᱮᱱᱰᱚᱜᱼᱟ, ᱱᱚᱣᱟ ᱫᱚ ᱦᱟᱸᱜ ᱵᱟᱝ ᱞᱟᱹᱭᱚᱜ ᱠᱟᱱᱟ᱾ ᱛᱚ ᱟᱹᱰᱤ ᱠᱷᱩᱵ ᱠᱚᱢ ᱫᱤᱱᱮ ᱮᱢ ᱟᱠᱟᱫᱼᱟ᱾ ᱛᱮᱦᱮᱧ ᱦᱩᱭᱩᱜ ᱠᱟᱱᱟ 21 ᱛᱟᱹᱨᱤᱠᱷ, 21 ᱛᱟᱹᱨᱤᱠᱷ ᱠᱷᱚᱱ ᱜᱮ ᱱᱟᱦᱟᱜ ᱮᱯᱞᱟᱭ ᱪᱟᱹᱞᱩᱜ ᱠᱟᱱᱟ, 21 ᱠᱷᱚᱱᱟᱜ 4 ᱛᱟᱹᱨᱤᱠᱷ ᱵᱷᱤᱛᱤᱨ ᱨᱮᱜᱮ ᱯᱮ ᱮᱯᱞᱟᱭ ᱫᱟᱲᱮᱭᱟᱜᱼᱟ᱾ ᱛᱚ ᱱᱚᱣᱟ ᱡᱩᱫᱤ ᱟᱯᱮ ᱫᱟᱣ ᱦᱟᱛᱟᱣ ᱥᱟᱱᱟᱭᱮᱫ ᱛᱟᱵᱚᱱ ᱯᱮ ᱠᱷᱟᱱ ᱫᱚ, ᱮᱯᱞᱟᱭ ᱪᱟᱹᱞᱩ ᱟᱠᱟᱱᱟ᱾ ᱛᱚ ᱥᱟᱺᱜᱤᱧ ᱥᱟᱺᱜᱤᱧ ᱮᱯᱞᱟᱭ ᱛᱟᱵᱚᱱ ᱯᱮ᱾ ᱡᱩᱫᱤ ᱦᱚᱸ ᱵᱟᱯᱮ ᱵᱟᱲᱟᱭ ᱫᱟᱲᱮᱭᱟᱜ ᱠᱟᱱ ᱠᱷᱟᱱ ᱠᱚᱢᱮᱱᱴ ᱯᱮ, ᱟᱹᱞᱤᱧ ᱯᱩᱨᱟᱹ ᱠᱚᱢᱯᱞᱤᱴ ᱥᱴᱮᱯ ᱵᱟᱭ ᱥᱴᱮᱯ ᱮᱯᱞᱟᱭ ᱠᱟᱛᱮ ᱞᱤᱧ ᱫᱮᱠᱷᱟᱣ ᱟᱯᱮᱭᱟ ᱪᱮᱫ ᱞᱮᱠᱟ ᱚᱱᱟ ᱮᱯᱞᱟᱭᱚᱜ ᱠᱟᱱᱟ᱾ ᱛᱚ ᱟᱯᱮ ᱡᱩᱫᱤ ᱵᱟᱯᱮ ᱵᱩᱡᱷᱟᱹᱣ ᱫᱟᱲᱮᱭᱟᱜ ᱠᱟᱱ ᱠᱷᱟᱱ, ᱛᱚ ᱚᱱᱟ ᱟᱯᱮ ᱱᱟᱦᱟᱜ ᱥᱟᱱᱛᱟᱲᱤ ᱢᱟᱯᱮ ᱥᱤᱴᱤᱭᱟ, ᱢᱮᱱᱠᱷᱟᱱ ᱫᱚ ᱪᱮᱫ ᱚᱱᱟ ᱮᱯᱞᱟᱭ ᱡᱚᱦᱚᱜ ᱜᱮ ᱥᱟᱱᱛᱟᱲ ᱥᱤᱴᱤ ᱮᱢ ᱛᱮ ᱦᱩᱭᱩᱜᱼᱟ, ᱵᱟᱝᱠᱷᱟᱱ ᱫᱚ ᱟᱯᱮ ᱡᱮᱱᱟᱨᱮᱞ ᱥᱤᱴᱤ ᱥᱤᱞᱮᱠᱴ ᱠᱟᱜᱼᱟ ᱯᱮ, ᱵᱟᱝᱠᱷᱟᱱ ᱫᱚ ᱥᱟᱱᱛᱟᱲ ᱛᱮ ᱵᱟᱯᱮ ᱥᱤᱴᱤ ᱫᱟᱲᱮᱭᱟᱜᱼᱟ᱾ ᱛᱚ ᱚᱱᱟ ᱟᱹᱰᱤ ᱢᱟᱨᱟᱝ ᱠᱟᱲᱚ ᱦᱩᱭᱩᱜᱼᱟ᱾ ᱛᱚ ᱚᱱᱟ ᱞᱟᱹᱜᱤᱫ ᱛᱮ ᱛᱤᱱ ᱡᱚᱦᱚᱜ ᱯᱮ ᱮᱯᱞᱟᱭ ᱠᱤ ᱡᱟᱦᱟᱸ ᱨᱮᱜᱮ ᱚᱱᱞᱟᱭᱤᱱ ᱫᱚᱠᱟᱱ ᱯᱮ ᱪᱟᱞᱟᱜᱼᱟ, ᱵᱟᱝᱠᱷᱟᱱ ᱫᱚ ᱟᱯᱮ ᱱᱤᱡᱮ ᱦᱚᱸᱯᱮ ᱮᱯᱞᱟᱭᱟ, ᱚᱱᱟ ᱟᱹᱰᱤᱜᱟᱱ ᱫᱷᱮᱭᱟᱱ ᱠᱟᱛᱮ ᱧᱮᱞ ᱯᱮ᱾ ᱚᱱᱟ ᱛᱤᱱ ᱡᱚᱦᱚᱜ ᱠᱳᱴᱟ ᱯᱮ ᱥᱤᱞᱮᱠᱥᱚᱱᱟ, ᱩᱱ ᱡᱚᱦᱚᱜ ᱫᱚ ᱥᱟᱱᱛᱟᱲᱤ ᱥᱤᱴᱤ ᱵᱟᱝᱠᱷᱟᱱ ᱫᱚ ᱚᱞᱪᱤᱠᱤ ᱥᱤᱴᱤ ᱚᱞ ᱠᱚᱜᱼᱟ, ᱚᱱᱟ ᱨᱮᱜᱮ ᱥᱤᱞᱮᱠᱥᱚᱱ ᱛᱟᱵᱚᱱ ᱯᱮ᱾ ᱡᱩᱫᱤ ᱡᱮᱱᱟᱨᱮᱞ ᱥᱤᱴᱤ ᱯᱮ ᱮᱢ ᱠᱮᱜᱼᱟ, ᱢᱮᱱᱠᱷᱟᱱ ᱫᱚ ᱵᱷᱟᱹᱵᱤ ᱠᱟᱜ ᱯᱮ ᱟᱯᱮ ᱫᱚ ᱥᱟᱱᱛᱟᱲᱤ ᱠᱷᱚᱱ ᱫᱚᱯᱮ ᱵᱚᱧᱪᱤᱛᱚᱭᱮᱱᱟ᱾ ᱛᱚ ᱰᱚᱵᱚᱞ ᱮᱯᱞᱟᱭ ᱫᱚ ᱵᱟᱝ ᱜᱟᱱᱚᱜᱼᱟ, ᱚᱱᱞᱤ ᱚᱣᱟᱱ ᱴᱟᱭᱤᱢ ᱜᱮ ᱮᱯᱞᱟᱭ ᱦᱩᱭᱩᱜᱼᱟ᱾ ᱛᱚ ᱚᱱᱟ ᱠᱷᱟᱹᱛᱤᱨ ᱟᱹᱰᱤ ᱧᱮᱞ ᱠᱟᱛᱮ ᱮᱯᱞᱟᱭ ᱛᱟᱵᱚᱱ ᱯᱮ, ᱵᱩᱡᱷᱟᱹᱣ ᱥᱩᱡᱷᱟᱹᱣ ᱠᱟᱛᱮ ᱮᱯᱞᱟᱭ ᱛᱟᱵᱚᱱ ᱯᱮ, ᱵᱮᱥ ᱪᱮᱦᱨᱟ ᱢᱟᱱᱮ ᱠᱚᱢᱯᱞᱤᱴ ᱵᱩᱡᱷᱟᱹᱣ ᱯᱮ, ᱥᱴᱮᱯ ᱵᱟᱭ ᱥᱴᱮᱯ ᱧᱮᱞ ᱯᱮ᱾ ᱡᱩᱫᱤ ᱵᱟᱯᱮ ᱵᱩᱡᱷᱟᱹᱣ ᱫᱟᱲᱮᱭᱟᱜ ᱠᱷᱟᱱ ᱟᱨᱦᱚᱸ ᱠᱩᱠᱞᱤ ᱯᱮ, ᱡᱩᱫᱤ ᱠᱩᱠᱞᱤ ᱟᱯᱮ ᱵᱟᱝᱠᱷᱟᱱ ᱠᱚᱢᱮᱱᱴ ᱨᱮᱯᱮ ᱞᱟᱹᱭᱟ ᱡᱮ ᱫᱟᱫᱟ ᱟᱨ ᱢᱤᱫᱴᱟᱝ ᱵᱷᱤᱰᱤᱭᱳ ᱟᱹᱜᱩᱭ ᱵᱤᱱ ᱡᱮ ᱚᱱᱟ ᱠᱚᱢᱯᱞᱤᱴ ᱥᱴᱮᱯ ᱵᱟᱭ ᱥᱴᱮᱯ ᱮᱯᱞᱟᱭ ᱠᱟᱛᱮ ᱫᱮᱠᱷᱟᱣ ᱞᱮᱵᱤᱱ᱾ ᱮᱱᱠᱷᱟᱱ ᱟᱨ ᱢᱤᱫᱴᱤᱡ ᱵᱷᱤᱰᱤᱭᱳ ᱟᱹᱜᱩ ᱠᱟᱛᱮ ᱞᱤᱧ ᱦᱤᱡᱩᱜᱼᱟ, ᱡᱮ ᱜᱟᱯᱟ ᱠᱷᱟᱱ ᱜᱮ ᱚᱱᱟ ᱵᱷᱤᱰᱤᱭᱳ ᱞᱤᱧ ᱟᱯᱞᱳᱰᱟ, ᱱᱚᱣᱟ ᱪᱮᱫ ᱞᱮᱠᱟ ᱮᱯᱞᱟᱭ ᱦᱩᱭᱩᱜ ᱠᱟᱱᱟ, ᱛᱚ ᱠᱚᱢᱯᱞᱤᱴ ᱪᱮᱫ ᱪᱮᱫ ᱰᱚᱠᱩᱢᱮᱱᱴᱥ ᱫᱚᱨᱠᱟᱨᱚᱜ ᱠᱟᱱᱟ, ᱛᱤᱱᱟᱹᱜ ᱯᱷᱤ ᱞᱟᱜᱟᱜ ᱠᱟᱱᱟ, ᱛᱤᱥᱚᱜ ᱚᱱᱟ ᱮᱱᱴᱨᱟᱱᱥ ᱦᱩᱭᱩᱜᱼᱟ, ᱛᱚ ᱮᱱᱴᱨᱟᱱᱥ ᱨᱮ ᱪᱮᱫ ᱪᱮᱫ ᱠᱚᱥᱪᱮᱱ ᱦᱤᱡᱩᱜᱼᱟ, ᱛᱚ ᱚᱱᱟ ᱡᱷᱚᱛᱚ ᱚᱱᱟ ᱵᱤᱥᱚᱭ ᱛᱮ ᱱᱟᱦᱟᱜ ᱟᱨ ᱢᱤᱫᱴᱟᱝ ᱵᱷᱤᱰᱤᱭᱳ ᱞᱤᱧ ᱟᱹᱜᱩᱭᱟ, ᱠᱤᱝᱵᱟ ᱟᱨ ᱵᱟᱨᱭᱟ ᱟᱹᱜᱩᱭᱟᱞᱤᱧ᱾ ᱛᱚ ᱟᱨᱦᱚᱸ ᱟᱨ ᱢᱤᱫᱴᱤᱡ ᱠᱟᱛᱷᱟ ᱱᱚᱰᱮ ᱞᱤᱧ ᱞᱟᱹᱭ ᱫᱚᱦᱚᱭᱮᱫᱼᱟ, ᱱᱚᱣᱟ ᱱᱤᱭᱟᱹ ᱫᱷᱟᱣ ᱱᱟᱦᱟᱜ ᱡᱟᱦᱟᱸ ᱛᱤᱱᱟᱹᱜ ᱮᱱᱴᱨᱟᱱᱥ ᱦᱩᱭᱩᱜᱼᱟ, ᱮᱱᱴᱨᱟᱱᱥ ᱨᱮ ᱪᱮᱫ ᱞᱮᱠᱟᱱ ᱠᱚᱥᱪᱮᱱ ᱦᱤᱡᱩᱜᱼᱟ, ᱪᱮᱫ ᱞᱮᱠᱟᱱᱟᱜ ᱜᱤᱰᱤᱭᱟ, ᱚᱠᱟ ᱠᱚ ᱜᱤᱰᱤᱭᱮᱫᱼᱟ, ᱛᱚ ᱚᱱᱟ ᱠᱚ ᱡᱷᱚᱛᱚ ᱢᱤᱫᱴᱟᱝ ᱯᱟᱨᱴ ᱞᱤᱧ ᱟᱹᱜᱩᱭᱟ, ᱚᱱᱟ ᱢᱤᱫᱴᱟᱝ ᱯᱟᱨᱴ ᱞᱤᱧ ᱵᱮᱱᱟᱣᱟ᱾ ᱛᱚ ᱚᱱᱟ ᱢᱤᱫᱴᱟᱝ ᱞᱤᱧ ᱠᱞᱟᱥᱟ, ᱠᱞᱟᱥ ᱤᱫᱤ ᱠᱟᱛᱮ ᱟᱹᱞᱤᱧ ᱞᱤᱧ ᱞᱟᱹᱭ ᱟᱯᱮᱭᱟ ᱪᱚ ᱚᱠᱟ ᱞᱮᱠᱟᱱ ᱠᱚᱥᱪᱮᱱ ᱠᱚ ᱦᱤᱡᱩᱜ ᱠᱟᱱᱟ, ᱛᱚ ᱚᱱᱟ ᱟᱯᱮ ᱯᱮ ᱠᱚᱵᱷᱟᱨ ᱞᱮᱠᱷᱟᱱ ᱟᱯᱮ ᱯᱮ ᱚᱞ ᱫᱟᱲᱮᱭᱟᱜᱼᱟ᱾ ᱛᱚ ᱚᱱᱟ ᱠᱷᱟᱹᱛᱤᱨ ᱟᱹᱞᱤᱧ ᱥᱟᱞᱟᱜ ᱡᱚᱲᱟᱣ ᱛᱟᱦᱮᱱ ᱯᱮ, ᱮᱱᱠᱷᱟᱱ ᱯᱮ ᱵᱟᱲᱟᱭ ᱫᱟᱲᱮᱭᱟᱜᱼᱟ᱾ ᱟᱨ ᱡᱩᱫᱤ ᱵᱟᱯᱮ ᱡᱚᱲᱟᱜᱼᱟ, ᱮᱱᱠᱷᱟᱱ ᱫᱚ ᱵᱟᱯᱮ ᱵᱩᱡᱷᱟᱹᱣ ᱫᱟᱲᱮᱭᱟᱜᱼᱟ᱾ ᱚᱱᱟ ᱠᱷᱟᱹᱛᱤᱨ ᱥᱟᱵᱥᱠᱨᱟᱭᱤᱵᱽ ᱠᱟᱜ ᱛᱟᱵᱚᱱ ᱯᱮ, ᱮᱱᱠᱷᱟᱱ ᱯᱮ ᱵᱟᱲᱟᱭ ᱫᱟᱲᱮᱭᱟᱜᱼᱟ᱾ ᱛᱚ ᱟᱨ ᱡᱩᱫᱤ ᱵᱟᱹᱲᱛᱤ ᱵᱟᱲᱟᱭ ᱥᱟᱱᱟᱭᱮᱫ ᱛᱟᱵᱚᱱ ᱯᱮ ᱠᱷᱟᱱ ᱫᱚ ᱟᱹᱞᱤᱧᱟᱜ ᱠᱚᱱᱴᱟᱠᱴ ᱱᱚᱢᱵᱚᱨ ᱞᱟᱛᱟᱨ ᱨᱮ ᱢᱮᱱᱟᱜᱼᱟ, ᱰᱟᱭᱨᱮᱠᱴ ᱯᱮ ᱠᱚᱱᱴᱟᱠᱴ ᱫᱟᱲᱮᱭᱟᱞᱤᱧᱟ, ᱪᱮᱫ ᱦᱚᱸ ᱚᱥᱩᱵᱤᱫᱷᱟ ᱵᱟᱝ᱾ ᱦᱳᱭᱛᱳ ᱟᱹᱞᱤᱧ ᱵᱤᱡᱤ ᱵᱮᱥᱛᱚ ᱨᱮᱞᱤᱧ ᱛᱟᱦᱮᱱ ᱠᱷᱟᱱ ᱱᱟᱦᱟᱜ ᱵᱟᱹᱞᱤᱧ ᱩᱴᱷᱟᱹᱣ ᱜᱚᱫ ᱫᱟᱲᱮᱭᱟᱜᱼᱟ, ᱟᱨ ᱵᱟᱝᱠᱷᱟᱱ ᱡᱩᱫᱤ ᱯᱷᱟᱸᱠᱟ ᱨᱮᱞᱤᱧ ᱛᱟᱦᱮᱱ ᱠᱷᱟᱱ ᱠᱚᱞ ᱵᱮᱠ ᱞᱤᱧ ᱨᱩᱣᱟᱹᱲᱟ ᱱᱤᱦᱟᱹᱛ, ᱱᱚᱣᱟ ᱫᱚ ᱜᱮᱨᱮᱱᱴᱤ ᱞᱤᱧ ᱮᱢᱮᱜᱼᱟ᱾ ᱛᱚ ᱡᱟᱹᱥᱛᱤ ᱵᱟᱹᱲᱛᱤ ᱵᱟᱝ ᱢᱮᱱ ᱠᱟᱛᱮ ᱱᱚᱣᱟ ᱵᱷᱤᱰᱤᱭᱳ ᱫᱚ ᱱᱚᱸᱰᱮ ᱜᱮᱞᱤᱧ ᱢᱩᱪᱟᱹᱫᱮᱜᱼᱟ᱾ ᱮᱱᱠᱷᱟᱱ ᱢᱟ ᱟᱨ ᱢᱤᱫᱴᱤᱡ ᱵᱷᱤᱰᱤᱭᱳ ᱛᱮᱵᱚᱱ ᱧᱟᱯᱟᱢᱟ᱾ ᱢᱟ ᱡᱚᱦᱟᱨ ᱜᱮ᱾